ᱟᱭᱢᱟ ᱯᱚᱫᱟᱱ ᱮᱞᱢᱟᱞᱟ ᱠᱚ ᱢᱮᱱᱟᱜ ᱠᱚ, ᱡᱚᱛᱚ ᱵᱚᱱ ᱚᱞ ᱟᱠᱟᱫ ᱠᱚᱣᱟ᱾ ᱟᱫᱚ ᱱᱚᱣᱟ ᱮᱞᱢᱟᱞᱟ ᱠᱚᱨᱮᱱᱟᱜ ᱢᱟᱛᱨᱟ ᱟᱵᱚ ᱚᱞ ᱜᱚᱴᱟ ᱞᱟᱜᱟᱣ ᱵᱚᱱᱟ᱾ ᱛᱟᱦᱞᱮ ᱯᱳᱭᱞᱳ ᱨᱮ ᱡᱟᱦᱟᱸ ᱵᱚᱱ ᱚᱞ ᱟᱠᱟᱫ ᱟᱭᱢᱟ ᱯᱚᱫᱟᱱ ᱮᱞᱢᱟᱞᱟ, ᱱᱚᱣᱟ ᱮᱞᱢᱟᱞᱟ ᱨᱮᱱᱟᱜ ᱢᱟᱛᱨᱟ ᱫᱚ ᱦᱩᱭᱩᱜ ᱠᱟᱱ ᱛᱟᱵᱚᱱᱟ, ᱚᱱᱟ ᱪᱚᱞ ᱵᱚᱱ ᱧᱮᱞᱟ, X ᱪᱚᱞᱟᱜ ᱡᱚᱛᱚ ᱠᱷᱚᱱ ᱞᱟᱹᱴᱩ ᱥᱩᱪᱚᱠ ᱫᱚ ᱪᱮᱫ ᱢᱮᱱᱟᱜ ᱛᱮ? 6 ᱢᱮᱱᱟᱜ᱾ ᱚᱱᱟ ᱜᱮ ᱦᱩᱭᱩᱜ ᱠᱟᱱ ᱛᱟᱭᱟ ᱱᱚᱣᱟ ᱟᱭᱢᱟ ᱯᱚᱫᱟᱱ ᱮᱞᱢᱟᱞᱟ ᱨᱮᱱᱟᱜ ᱢᱟᱛᱨᱟ᱾ ᱫᱚᱥᱟᱨ ᱫᱚ 3 ᱱᱟᱢᱵᱟᱨ, ᱡᱟᱦᱟᱸ ᱫᱚ ᱟᱭᱢᱟ ᱯᱚᱫᱟᱱ ᱮᱞᱢᱟᱞᱟ ᱵᱚᱱ ᱞᱟᱹᱭᱟ, ᱱᱚᱣᱟ ᱮᱞᱢᱟᱞᱟ ᱨᱮᱱᱟᱜ ᱦᱚᱸ ᱢᱟᱛᱨᱟ ᱫᱚ ᱦᱩᱭᱩᱜ ᱠᱟᱱᱟ 3 ᱦᱩᱭᱩᱜ ᱠᱟᱱ ᱛᱟᱵᱚᱱᱟ᱾ ᱴᱷᱤᱠ ᱚᱱᱠᱟ ᱜᱮ 5 ᱱᱟᱢᱵᱟᱨ ᱫᱟᱜᱽ ᱨᱮ x to the power 51 minus 1, ᱱᱚᱣᱟ ᱮᱞᱢᱟᱞᱟ ᱨᱮᱱᱟᱜ ᱢᱟᱛᱨᱟ ᱦᱚᱸ ᱦᱩᱭᱩᱜ ᱠᱟᱱ ᱛᱟᱵᱚᱱᱟ, ᱢᱟᱛᱨᱟ ᱫᱚ 51᱾ ᱱᱚᱰᱮ ᱫᱚ ᱡᱟᱦᱟᱸ 15 ᱥᱮ 15 ᱵᱚᱱ ᱧᱮᱞ ᱧᱟᱢ ᱮᱫᱟ, ᱱᱚᱣᱟ ᱨᱮᱱᱟᱜ ᱢᱟᱛᱨᱟ ᱫᱚ ᱢᱟᱱᱮ ᱪᱚᱞ ᱜᱮ ᱵᱟᱵᱚᱱ ᱧᱮᱞ ᱧᱟᱢᱮ ᱠᱟᱱᱟ᱾ ᱱᱚᱣᱟ ᱫᱚ ᱱᱚᱝᱠᱟ ᱵᱚᱱ ᱩᱭᱦᱟᱹᱨ ᱫᱟᱲᱮᱭᱟᱜᱼᱟ, 15 into x to the power 0᱾ ᱪᱮᱫᱟᱜ ᱥᱮ x to the power 0 ᱫᱚ ᱟᱵᱚ ᱵᱚᱱ ᱵᱟᱰᱟᱭᱟ ᱡᱮ 1 ᱠᱟᱱᱟ ᱢᱮᱱᱛᱮ᱾ ᱛᱟᱦᱞᱮ ᱱᱚᱣᱟ ᱮᱞᱢᱟᱞᱟ ᱨᱮᱱᱟᱜ ᱱᱤᱛᱚᱜ ᱢᱟᱛᱨᱟ ᱫᱚ ᱟᱵᱚ ᱵᱚᱱ ᱞᱟᱹᱭ ᱫᱟᱲᱮᱭᱟᱜᱼᱟ ᱛᱤᱱᱟᱹᱜ ᱠᱟᱱᱟ? 0᱾ ᱴᱷᱤᱠ ᱚᱱᱠᱟ ᱜᱮ 0 ᱨᱮᱱᱟᱜ ᱢᱟᱛᱨᱟ ᱫᱚ ᱚᱥᱚᱝᱜᱟᱛᱚ ᱟᱵᱚ ᱚᱞ ᱞᱟᱜᱟᱣ ᱵᱚᱱᱟ, ᱚᱥᱚᱝᱜᱟᱛᱚ᱾ 10 ᱨᱮᱱᱟᱜ y to the power 3 plus 4, ᱱᱚᱣᱟ ᱨᱮᱱᱟᱜ ᱯᱞᱟᱥ ᱢᱟᱛᱨᱟ ᱦᱚᱸ ᱦᱩᱭᱩᱜ ᱠᱟᱱ ᱛᱟᱵᱚᱱᱟ ᱢᱟᱛᱨᱟ 4 ᱫᱚ 3᱾ ᱚᱱᱠᱟ ᱜᱮ ᱴᱷᱤᱠ ᱢᱩᱪᱟᱹᱫ ᱨᱮ ᱡᱟᱦᱟᱸ ᱧᱮᱞ ᱧᱟᱢᱚᱜ ᱠᱟᱱ ᱛᱟᱵᱚᱱ ᱮᱞᱢᱟᱞᱟ, ᱱᱚᱣᱟ ᱨᱮᱱᱟᱜ ᱢᱟᱛᱨᱟ ᱦᱚᱸ ᱦᱩᱭᱩᱜ ᱠᱟᱱ ᱛᱟᱵᱚᱱᱟ᱾ ᱛᱟᱦᱚᱞᱮ ᱮᱞᱢᱟᱞᱟ ᱢᱮᱱᱟᱜᱼᱟ, ᱢᱟᱛᱨᱟ ᱠᱚᱦᱚᱸ ᱵᱚᱱ ᱚᱞ ᱫᱟᱲᱮᱭᱟᱜ ᱠᱚᱣᱟ᱾ 1 ᱱᱚᱢᱵᱚᱨ ᱫᱟᱜᱽ ᱨᱮᱜᱮ 2 ᱱᱚᱢᱵᱚᱨ ᱨᱮ ᱱᱚᱝᱠᱟ ᱢᱤᱫᱴᱮᱱ ᱢᱮᱱᱟᱜ ᱛᱟᱵᱚᱱᱟ, x to the power minus 2 plus 2 into x to the power minus 1 plus 4᱾ ᱢᱮᱱᱠᱷᱟᱱ ᱱᱚᱣᱟ ᱫᱚ ᱟᱭᱢᱟ ᱯᱚᱫᱟᱱ ᱮᱞᱢᱟᱞᱟ ᱫᱚ ᱵᱟᱝ ᱠᱟᱱ ᱛᱟᱵᱚᱱᱟ, ᱪᱮᱫᱟᱜ ᱥᱮ x ᱟᱜ ᱥᱩᱪᱚᱠ ᱨᱤᱱᱟᱛᱛᱚᱠ ᱵᱟᱝ ᱦᱩᱭᱩᱜᱼᱟ, ᱚᱱᱟᱛᱮ ᱱᱚᱣᱟ ᱫᱚ ᱟᱭᱢᱟ ᱯᱚᱫᱟᱱ ᱮᱞᱢᱟᱞᱟ ᱫᱚ ᱵᱟᱝ ᱠᱟᱱᱟ᱾ ᱪᱮᱫᱟᱜ ᱥᱮ x ᱟᱜ ᱥᱩᱪᱚᱠ ᱱᱚᱰᱮ ᱫᱚ ᱢᱟᱭᱱᱟᱥ 2 ᱢᱮᱱᱟᱜᱼᱟ ᱟᱨ ᱢᱤᱫᱴᱮᱱ ᱫᱚ ᱢᱟᱭᱱᱟᱥ 1 ᱢᱮᱱᱟᱜᱼᱟ᱾ ᱚᱱᱟ ᱠᱷᱟᱹᱛᱤᱨ ᱟᱵᱚ ᱱᱚᱣᱟ ᱫᱚ ᱟᱭᱢᱟ ᱯᱚᱫᱟᱱ ᱮᱞᱢᱟᱞᱟ ᱫᱚ ᱵᱟᱵᱚᱱ ᱞᱟᱹᱭ ᱫᱟᱲᱮᱭᱟᱜᱼᱟ᱾ ᱚᱱᱠᱟᱜᱮ ᱴᱷᱤᱠ 4 ᱱᱟᱢᱵᱟᱨ ᱨᱮᱱᱟᱜ ᱟᱨ 9 ᱱᱟᱢᱵᱟᱨ ᱨᱮᱱᱟᱜ ᱦᱚᱸ ᱟᱭᱢᱟ ᱯᱚᱫᱟᱱ ᱮᱞᱢᱟᱞᱟ ᱫᱚ ᱵᱟᱝ ᱠᱟᱱᱟ᱾ 8 ᱱᱚᱢᱵᱚᱨ ᱫᱟᱜᱽ ᱨᱮ ᱟᱵᱚ ᱱᱚᱣᱟ ᱠᱚ ᱠᱚᱨᱟᱣ ᱩᱰᱩᱠ ᱠᱚ ᱞᱟᱹᱭ ᱠᱟᱜ ᱵᱚᱱᱟ, ᱢᱤᱫ ᱜᱷᱟᱛᱟᱱ ᱮᱞᱢᱟᱞᱟ, ᱵᱟᱨ ᱜᱷᱟᱛᱟᱱ ᱮᱞᱢᱟᱞᱟ ᱟᱨ ᱯᱮ ᱜᱷᱟᱛᱟᱱ ᱮᱞᱢᱟᱞᱟ᱾ ᱢᱤᱫ ᱜᱷᱟᱛᱟᱱ ᱮᱞᱢᱟᱞᱟ ᱫᱚ ᱱᱚᱝᱠᱟᱱᱟᱜ ᱜᱮᱵᱚᱱ ᱞᱟᱹᱭᱟ, ᱡᱟᱦᱟᱸ ᱮᱞᱢᱟᱞᱟ ᱨᱮ ᱡᱟᱦᱟᱱ ᱥᱩᱪᱚᱠ ᱛᱮᱜᱮ ᱛᱟᱦᱮᱸ ᱦᱚᱪᱚ ᱚᱱᱟ ᱮᱞᱢᱟᱞᱟ, ᱚᱱᱟ ᱪᱚᱞᱟᱜ ᱥᱩᱪᱚᱠ ᱥᱮ ᱯᱟᱣᱟᱨ ᱫᱚ ᱡᱚᱛᱚ ᱠᱷᱚᱱ ᱰᱷᱮᱨ ᱢᱮᱱᱛᱮ ᱫᱚ 1 ᱛᱟᱦᱮᱱᱟ᱾ ᱚᱱᱠᱟᱱᱟᱜ ᱮᱞᱢᱟᱞᱟ ᱜᱮ ᱢᱤᱫ ᱜᱷᱟᱛᱟᱱ ᱮᱞᱢᱟᱞᱟ ᱵᱚᱱ ᱞᱟᱹᱭᱟ᱾ ᱵᱟᱨ ᱜᱷᱟᱛᱟᱱ ᱮᱞᱢᱟᱞᱟ ᱫᱚ ᱱᱚᱝᱠᱟᱱᱟᱜ ᱵᱚᱱ ᱞᱟᱹᱭᱟ, ᱚᱱᱟ ᱮᱞᱢᱟᱞᱟ ᱨᱮ ᱡᱚᱛᱚ ᱠᱷᱚᱱ ᱞᱟᱹᱴᱩ ᱥᱩᱪᱚᱠ ᱢᱮᱱᱛᱮ ᱫᱚ 2 ᱥᱮ 2 ᱛᱟᱦᱮᱱᱟ᱾ ᱯᱮ ᱜᱷᱟᱛᱟᱱ ᱮᱞᱢᱟᱞᱟ ᱫᱚᱵᱚᱱ ᱞᱟᱹᱭᱟ, ᱡᱟᱦᱟᱸ ᱮᱞᱢᱟᱞᱟ ᱨᱮ ᱡᱚᱛᱚ ᱠᱷᱚᱱ ᱞᱟᱹᱴᱩ ᱥᱩᱪᱚᱠ ᱥᱮ ᱯᱟᱣᱟᱨ ᱫᱚ 3 ᱛᱟᱦᱮᱱᱟ ᱥᱮ 3 ᱛᱟᱦᱮᱱᱟ, ᱚᱱᱠᱟᱱᱟᱜ ᱜᱮ ᱯᱮ ᱜᱷᱟᱛᱟᱱ ᱮᱞᱢᱟᱞᱟ ᱵᱚᱱ ᱞᱟᱹᱭᱟ᱾ ᱚᱱᱟ ᱞᱮᱠᱟᱛᱮ ᱢᱤᱫ ᱜᱷᱟᱛᱟᱱ ᱮᱞᱢᱟᱞᱟ ᱫᱚ ᱱᱟᱢᱵᱟᱨ 1 ᱟᱨ 6 ᱱᱟᱢᱵᱟᱨ ᱫᱟᱜᱽ ᱨᱮᱱᱟᱜ ᱫᱚ ᱢᱤᱫ ᱜᱷᱟᱛᱟᱱ ᱮᱞᱢᱟᱞᱟ ᱠᱟᱱ ᱛᱟᱵᱚᱱᱟ᱾ ᱵᱟᱨ ᱜᱷᱟᱛᱟᱱ ᱮᱞᱢᱟᱞᱟ ᱫᱚ ᱦᱩᱭᱩᱜ ᱠᱟᱱ ᱛᱟᱵᱚᱱᱟ ᱱᱟᱢᱵᱟᱨ 3 ᱟᱨ 5᱾ ᱯᱮ ᱜᱷᱟᱛᱟᱱ ᱮᱞᱢᱟᱞᱟ ᱫᱚ ᱦᱩᱭᱩᱜ ᱠᱟᱱ ᱛᱟᱵᱚᱱᱟ ᱱᱟᱢᱵᱟᱨ 2 ᱟᱨ 4 ᱨᱮᱱᱟᱜ᱾ ᱱᱤᱛᱚᱜ 3 ᱱᱟᱢᱵᱟᱨ ᱫᱟᱜᱽ ᱨᱮᱫᱚ ᱥᱚᱦᱚᱜᱚ ᱥᱮ ᱠᱳᱮᱯᱷᱤᱥᱤᱭᱮᱱᱴ ᱟᱵᱚ ᱵᱚᱱ ᱚᱞ ᱞᱮᱜᱮ᱾ ᱛᱟᱦᱞᱮ 1 ᱱᱚᱢᱵᱚᱨ ᱡᱟᱦᱟᱸ ᱮᱞᱢᱟᱞᱟ ᱧᱮᱞᱚᱜ ᱠᱟᱱ, ᱱᱚᱰᱮ ᱫᱚ x cube ᱟᱜ ᱥᱚᱦᱚᱜᱚᱭ ᱠᱷᱚᱡᱮᱫ ᱵᱚᱱᱟ᱾ x cube ᱫᱚ ᱚᱠᱟᱨᱮ ᱢᱮᱱᱟᱜᱼᱟ? ᱱᱚᱰᱮ ᱵᱚᱱ ᱧᱮᱞ ᱧᱟᱢ ᱮᱫᱟ x cube ᱞᱟᱦᱟᱨᱮ 5 ᱢᱮᱱᱟᱜᱼᱟ᱾ ᱛᱟᱦᱞᱮ x cube ᱟᱜ ᱥᱚᱦᱚᱜᱚ ᱫᱚ ᱦᱩᱭᱩᱜ ᱠᱟᱱ ᱛᱟᱵᱚᱱᱟ 5᱾ ᱴᱷᱤᱠ 2 ᱱᱚᱢᱵᱚᱨ ᱨᱮᱦᱚᱸ ᱚᱱᱠᱟᱜᱮ x ᱟᱜ ᱥᱚᱦᱚᱜᱚ, x ᱫᱚ x ᱞᱟᱦᱟᱨᱮ ᱢᱮᱱᱟᱜ ᱛᱟᱵᱚᱱᱟ, ᱪᱮᱫ ᱦᱚᱸ ᱵᱟᱹᱱᱩᱜᱼᱟ, ᱢᱟᱱᱮ 1 ᱢᱮᱱᱟᱜᱼᱟ᱾ 1 ᱞᱟᱦᱟᱨᱮ ᱟᱨᱦᱚᱸ ᱢᱤᱫᱴᱮᱱ ᱧᱮᱞᱚᱜ ᱠᱟᱱᱟ ᱪᱤᱱᱦᱟᱹ ᱢᱟᱭᱱᱟᱥ, ᱛᱟᱦᱞᱮ ᱢᱟᱭᱱᱟᱥ 1᱾ 4 ᱱᱟᱢᱵᱟᱨ ᱨᱮ ᱠᱷᱚᱡ ᱠᱟᱜ ᱵᱚᱱᱟᱭ x two the power 0 ᱨᱮᱱᱟᱜ ᱥᱚᱦᱚᱜᱚ᱾ x to the power 0, x to the power 0 ᱫᱚ ᱛᱚ ᱵᱟᱵᱚᱱ ᱧᱮᱞ ᱧᱟᱢ ᱮᱫᱟ᱾ ᱱᱚᱣᱟ ᱫᱚᱵᱚᱱ ᱵᱟᱰᱟᱭᱟ ᱡᱟᱦᱟᱸ ᱴᱷᱮᱱ ᱜᱮ ᱠᱚᱱᱥᱴᱮᱱᱴ ᱢᱮᱱᱟᱭ ᱚᱸᱰᱮ ᱜᱮ x to the power 0 ᱢᱮᱱᱟᱜᱼᱟ᱾ ᱛᱟᱦᱞᱮ x to the power 0 ᱫᱚ ᱦᱚᱸᱜᱼᱚ ᱱᱚᱸᱰᱮ ᱜᱮ ᱪᱩᱠᱩ ᱢᱮᱱᱟᱭ ᱛᱟᱵᱚᱱᱟ᱾ ᱛᱟᱦᱞᱮ x two the power 0 ᱨᱮᱱᱟᱜ ᱥᱚᱦᱚᱜᱚ ᱫᱚ ᱦᱩᱭᱩᱜ ᱠᱟᱱ ᱛᱟᱵᱚᱱᱟ ᱨᱩᱴ ᱚᱯᱷ 11᱾ ᱱᱚᱜᱼᱚ ᱱᱚᱝᱠᱟ ᱞᱮᱠᱟ ᱠᱟᱛᱮ ᱥᱚᱦᱚᱜᱚ ᱵᱚᱱ ᱜᱚᱴᱟ ᱮᱞᱢᱟᱞᱟ ᱠᱚᱵᱚᱱ ᱚᱞ ᱟᱠᱟᱫ᱾ ᱱᱚᱣᱟ ᱮᱞᱢᱟᱞᱟ ᱠᱚ ᱠᱷᱚᱱ ᱟᱵᱚ ᱢᱟᱛᱨᱟ ᱚᱞ ᱞᱟᱜᱟᱣ ᱵᱚᱱᱟ᱾ ᱛᱟᱦᱞᱮ ᱯᱚᱛᱚᱵ ᱠᱷᱚᱱ ᱡᱟᱦᱟᱸ ᱵᱚᱱ ᱚᱞ ᱠᱟᱜ 1 ᱱᱚᱢᱵᱚᱨ ᱫᱟᱜᱽ ᱨᱮᱱᱟᱜ ᱡᱟᱦᱟᱸ ᱮᱞᱢᱟᱞᱟ ᱢᱮᱱᱟᱜ, ᱱᱚᱣᱟ ᱨᱮᱱᱟᱜ ᱢᱟᱛᱨᱟ ᱧᱮᱞ ᱞᱟᱜᱟᱣ ᱵᱚᱱᱟ᱾ ᱛᱟᱦᱞᱮ ᱚᱱᱟ ᱪᱚᱞ ᱨᱮᱱᱟᱜ ᱡᱚᱛᱚ ᱠᱷᱚᱱ ᱞᱟᱹᱴᱩ ᱥᱩᱪᱚᱠ ᱢᱮᱱᱛᱮ ᱫᱚ ᱪᱮᱫ ᱢᱮᱱᱟᱜ ᱛᱟᱵᱚᱱᱟ? 4᱾ ᱛᱟᱦᱚᱞᱮ ᱱᱚᱣᱟ ᱢᱟᱛᱨᱟ ᱫᱚ ᱦᱩᱭᱩᱜ ᱠᱟᱱ ᱛᱟᱵᱚᱱᱟ 4᱾ ᱚᱱᱠᱟᱜᱮ 2 ᱱᱚᱢᱵᱚᱨ ᱫᱟᱜᱽ ᱨᱮᱱᱟᱜ ᱢᱟᱛᱨᱟ, ᱢᱟᱱᱮ x ᱪᱚᱞᱟᱜ ᱡᱚᱛᱚ ᱠᱷᱚᱱ ᱞᱟᱹᱴᱩ ᱥᱩᱪᱚᱠ ᱢᱮᱱᱛᱮ ᱫᱚ 1 ᱢᱮᱱᱟᱜᱼᱟ᱾ ᱛᱟᱦᱞᱮ ᱢᱟᱛᱨᱟ ᱦᱩᱭᱩᱜ ᱠᱟᱱ ᱛᱟᱵᱚᱱᱟ 1᱾ ᱛᱟᱦᱞᱮ 5 ᱱᱟᱢᱵᱟᱨ ᱫᱟᱜᱽ ᱨᱮ ᱢᱮᱱᱟᱜ ᱛᱟᱵᱚᱱᱟ 7t᱾ ᱱᱚᱣᱟ ᱨᱮᱱᱟᱜ, ᱱᱚᱣᱟ ᱪᱚᱞ ᱨᱮ, ᱢᱟᱱᱮ t ᱪᱚᱞᱟᱜ ᱞᱟᱹᱴᱩ ᱥᱩᱪᱚᱠ ᱛᱤᱱᱟᱹᱜ ᱢᱮᱱᱟᱜ ᱛᱮ? 1, ᱢᱟᱛᱨᱟ 1᱾ 6 ᱱᱟᱢᱵᱟᱨ ᱫᱟᱜᱽ ᱨᱮ x ᱪᱚᱞ ᱟᱛᱮ ᱡᱟᱦᱟᱸ ᱮᱞᱢᱟᱞᱟ ᱧᱮᱞᱚᱜ ᱠᱟᱱ, ᱱᱚᱣᱟ ᱨᱮᱱᱟᱜ ᱞᱟᱹᱴᱩ ᱥᱩᱪᱚᱠ ᱫᱚ ᱦᱩᱭᱩᱜ ᱠᱟᱱ ᱛᱟᱵᱚᱱᱟ 19, ᱛᱟᱨ ᱢᱟᱱᱮ ᱢᱟᱛᱨᱟ ᱦᱩᱭᱩᱜ ᱠᱟᱱ ᱛᱟᱵᱚᱱᱟ 19᱾ ᱚᱱᱠᱟ ᱞᱮᱠᱟ ᱠᱟᱛᱮ ᱛᱟᱭᱚᱢ 5 ᱱᱟᱢᱵᱟᱨ ᱨᱮᱫᱚ ᱱᱚᱝᱠᱟ ᱞᱮᱠᱟ ᱠᱚ ᱞᱟᱹᱭ ᱟᱠᱟᱫ ᱵᱚᱱᱟ, ᱵᱟᱨᱭᱟ ᱵᱷᱮᱜᱟᱨ ᱢᱤᱫ ᱪᱚᱞ ᱞᱮᱠᱟᱱᱟᱜ ᱵᱟᱨ ᱯᱚᱫᱟᱱ ᱮᱞᱢᱟᱞᱟ ᱚᱞ ᱢᱮ, ᱡᱟᱦᱟᱸᱭᱟᱜ ᱢᱟᱛᱨᱟ ᱫᱚ ᱦᱩᱭᱩᱜ ᱠᱟᱱ ᱛᱟᱵᱚᱱᱟ 17᱾ ᱛᱟᱨ ᱢᱟᱱᱮ ᱵᱟᱨᱭᱟ ᱮᱞᱢᱟᱞᱟ ᱡᱩᱛ ᱞᱟᱜᱟᱣ ᱵᱚᱱᱟ ᱵᱟᱨ ᱯᱚᱫ ᱞᱮᱠᱟ ᱠᱟᱛᱮ, ᱟᱨ ᱢᱟᱛᱨᱟ ᱫᱚ ᱛᱤᱱᱟᱹᱜ ᱠᱟᱱ ᱛᱟᱵᱚᱱ ᱛᱮ? 17 ᱥᱮ 17᱾ ᱛᱟᱦᱚᱞᱮ ᱢᱤᱫᱴᱮᱱ ᱪᱚᱞ ᱟᱛᱮ x to the power 17 ᱵᱚᱱ ᱚᱞᱟ, ᱯᱞᱟᱥ 2 ᱵᱚᱱ ᱚᱞᱟ, ᱱᱚᱣᱟ ᱢᱤᱫᱴᱮᱱ ᱦᱩᱭᱮᱱ ᱛᱟᱵᱚᱱᱟ᱾ ᱟᱨ ᱢᱤᱫᱴᱮᱱ ᱫᱚᱵᱚᱱ ᱚᱞᱟ ᱮᱴᱟᱜ ᱪᱚᱞ ᱟᱛᱮ 3 into y to the power 17᱾ ᱱᱚᱣᱟ ᱫᱚ ᱢᱮᱱᱠᱷᱟᱱ ᱢᱤᱫᱴᱮᱱ ᱯᱚᱫ ᱠᱟᱱ ᱛᱟᱵᱚᱱᱟ, ᱵᱟᱨ ᱯᱚᱫ ᱟᱛᱮ ᱟᱵᱚ ᱡᱩᱛ ᱠᱚ ᱢᱮᱛᱟ ᱵᱚᱱ ᱠᱟᱱᱟ, ᱢᱟᱭᱱᱟᱥ 5 ᱵᱚᱱ ᱚᱞᱟ᱾ ᱛᱟᱦᱞᱮ ᱱᱚᱝᱠᱟ ᱞᱮᱠᱟ ᱠᱟᱛᱮ ᱜᱮ ᱢᱟᱛᱨᱟ ᱡᱩᱫᱤ ᱮᱢ ᱛᱟᱦᱮᱱ ᱛᱟᱵᱚᱱᱟ, ᱛᱟᱦᱞᱮ ᱢᱤᱫ ᱯᱚᱫᱟᱱ ᱮᱞᱢᱟᱞᱟ ᱦᱚᱸᱵᱚᱱ ᱡᱩᱛ ᱫᱟᱲᱮᱭᱟᱜᱼᱟ ᱟᱨ ᱯᱮ ᱯᱚᱫᱟᱱ ᱮᱞᱢᱟᱞᱟ ᱦᱚᱸᱵᱚᱱ ᱡᱩᱛ ᱫᱟᱲᱮᱭᱟᱜᱼᱟ᱾ ᱱᱤᱛᱚᱜ ᱫᱚᱵᱚᱱ ᱧᱮᱞ ᱞᱮᱜᱮ ᱡᱮ ᱱᱚᱜᱼᱚᱭ ᱡᱮ ᱟᱭᱢᱟ ᱯᱚᱫᱟᱱ ᱮᱞᱢᱟᱞᱟ ᱵᱚᱱ ᱚᱞ ᱠᱟᱜ ᱠᱚᱣᱟ ᱯᱩᱱ ᱞᱮᱠᱟ, ᱱᱚᱣᱟ ᱮᱞᱢᱟᱞᱟ ᱫᱚ ᱟᱭᱢᱟ ᱯᱚᱫᱟᱱ ᱮᱞᱢᱟᱞᱟ ᱠᱟᱱᱟ᱾ ᱱᱚᱣᱟ ᱨᱮᱫᱚ ᱪᱚᱞ ᱢᱤᱫ ᱞᱮᱠᱟᱱᱟᱜ ᱪᱚᱞ ᱛᱮᱜᱮ ᱱᱚᱣᱟ ᱮᱞᱢᱟᱞᱟ ᱫᱚ ᱵᱮᱱᱟᱣ ᱮᱱᱟ᱾ ᱫᱚᱥᱟᱨᱟᱜ ᱡᱟᱦᱟᱸ ᱚᱞ ᱟᱠᱟᱱ, ᱱᱚᱣᱟ ᱫᱚ ᱵᱟᱨᱭᱟ ᱪᱚᱞ ᱟᱛᱮ ᱮᱞᱢᱟᱞᱟ ᱢᱮᱱᱟᱜᱼᱟ᱾ ᱢᱤᱫᱴᱮᱱ ᱢᱤᱫᱴᱮᱱ ᱪᱚᱞ x ᱟᱨ ᱢᱤᱫᱴᱮᱱ ᱪᱚᱞ y, ᱟᱨ a ᱢᱮᱱᱛᱮ ᱫᱚ ᱱᱚᱰᱮ ᱫᱚ ᱠᱚᱱᱥᱴᱮᱱᱴ ᱞᱮᱠᱟ ᱛᱮᱵᱚᱱ ᱵᱩᱡᱷᱟᱹᱣ ᱦᱚᱪᱚ ᱟᱠᱟᱫᱟ᱾ 5 ᱱᱟᱢᱵᱟᱨ ᱫᱟᱜᱽ ᱨᱮ ᱥᱮ 5 ᱱᱟᱢᱵᱟᱨ ᱫᱟᱜᱽ ᱨᱮ ᱡᱟᱦᱟᱸ ᱢᱮᱱᱟᱜ ᱛᱟᱵᱚᱱ ᱯᱚᱛᱚᱵ ᱨᱮ, ᱚᱱᱟ ᱦᱚᱸ ᱵᱟᱨᱭᱟ ᱪᱚᱞ ᱟᱛᱮᱫ ᱟᱭᱢᱟ ᱯᱚᱫᱟᱱ ᱮᱞᱢᱟᱞᱟ ᱠᱟᱱᱟ᱾ 6 ᱱᱟᱢᱵᱟᱨ ᱫᱟᱜᱽ ᱨᱮᱫᱚ ᱟᱭᱢᱟ ᱯᱚᱫᱟᱱ ᱮᱞᱢᱟᱞᱟ ᱫᱚ ᱵᱟᱝ ᱠᱟᱱ ᱛᱟᱵᱚᱱᱟ, ᱪᱮᱫᱟᱜ ᱥᱮ ᱱᱚᱣᱟ ᱮᱞᱢᱟᱞᱟ ᱫᱚ ᱵᱟᱵᱚᱱ ᱞᱟᱹᱭ ᱫᱟᱲᱮᱭᱟᱜ ᱠᱟᱱᱟ, ᱠᱟᱨᱚᱱ ᱫᱚ x plus ᱱᱚᱰᱮ 5 into x to the power minus 1᱾ ᱟᱨ ᱵᱟᱰᱟᱭᱟᱵᱚᱱ ᱡᱮ ᱪᱚᱞᱟᱜ ᱥᱩᱪᱚᱠ ᱫᱚ ᱢᱟᱭᱱᱟᱥ ᱞᱮᱠᱟ ᱛᱮᱫᱚ ᱵᱟᱭ ᱦᱩᱭᱩᱜᱼᱟ, ᱚᱱᱟ ᱠᱷᱟᱹᱛᱤᱨ ᱱᱚᱣᱟ ᱫᱚ x plus 5 by x ᱫᱚ ᱟᱭᱢᱟ ᱯᱚᱫᱟᱱ ᱮᱞᱢᱟᱞᱟ ᱫᱚ ᱵᱟᱝ ᱠᱟᱱ ᱛᱟᱵᱚᱱᱟ᱾ ᱴᱷᱤᱠ ᱜᱮᱭᱟ᱾